ᱱᱩᱠᱩ ᱪᱷᱟᱰᱟ ᱠᱟᱛᱮ ᱮᱴᱟᱜ ᱠᱚᱫᱚ ᱱᱚᱣᱟ ᱞᱤᱥᱴ ᱨᱮᱫᱚ ᱵᱟᱹᱱᱩᱜ ᱠᱚᱣᱟ, ᱯᱷᱩᱨᱪᱟᱹ ᱥᱟᱺᱦᱤᱡ ᱢᱮᱱᱟᱜᱼᱟ᱾ ᱱᱩᱠᱩ ᱱᱚᱰᱮ ᱚᱠᱟ ᱞᱮᱠᱟ ᱨᱮᱠᱚ ᱥᱚᱜᱮ ᱵᱚᱞᱚᱱᱟ? ᱥᱚᱜᱮ ᱵᱚᱞᱚᱱ ᱨᱮᱭᱟᱜ ᱜᱮ ᱵᱟᱹᱱᱩᱜ ᱟᱹᱱᱤᱡ᱾ ᱟᱫᱚ ᱚᱱᱟ ᱞᱮᱠᱟᱛᱮ ᱟᱵᱚᱣᱟᱜ ᱛᱮᱦᱮᱧ ᱢᱤᱫᱩᱱ ᱨᱮ ᱤᱧᱟᱹᱜ ᱱᱮᱦᱚᱨ ᱛᱟᱦᱮᱱ ᱠᱟᱱᱟ, ᱱᱚᱣᱟ ᱢᱤᱫᱩᱱ ᱥᱮᱫ ᱠᱷᱚᱱᱟᱜ ᱜᱮ ᱵᱮᱥ ᱥᱟᱺᱦᱤᱡ ᱫᱟᱹᱵᱤ ᱛᱟᱦᱮᱱ ᱢᱟ ᱠᱚᱞᱮᱠᱴᱚᱨ ᱫᱷᱟᱹᱨᱤᱡ ᱛᱮ, ᱱᱚᱣᱟ ᱞᱟᱛᱟᱨ ᱠᱷᱚᱱᱟᱜ ᱪᱮᱛᱟᱱ ᱫᱷᱟᱹᱨᱤᱡ, ᱠᱚᱞᱮᱠᱴᱚᱨ ᱫᱷᱟᱹᱨᱤᱡ ᱛᱮ ᱫᱟᱹᱵᱤ ᱛᱟᱦᱮᱱ ᱢᱟ, ᱱᱩᱠᱩ ᱫᱚ ᱛᱤᱥ ᱦᱚᱸ ᱵᱟᱠᱚ ᱦᱩᱭ ᱫᱟᱲᱮᱭᱟᱜᱼᱟ ST ᱛᱮᱫᱚ᱾ ᱟᱨ ᱚᱱᱟ ᱛᱟᱭᱚᱢ ᱛᱮ ᱟᱨ ᱢᱤᱫᱴᱤᱡ ᱡᱟᱦᱟᱸ ᱵᱚ ᱢᱮᱱ ᱠᱮᱭᱟ ᱚᱞ ᱪᱤᱠᱤ, ᱚᱞ ᱪᱤᱠᱤ ᱫᱚ ᱱᱤᱛᱚᱝ ᱟᱹᱰᱤᱜᱟᱱ ᱫᱟᱭᱤᱛᱛᱚ ᱦᱟᱛᱟᱣ ᱯᱟᱲᱟᱣ ᱠᱚᱣᱟ ᱟᱹᱛᱩ ᱢᱟᱹᱡᱷᱤ᱾ ᱟᱹᱛᱩ ᱢᱟᱹᱡᱷᱤ ᱫᱚᱭ ᱱᱩᱭ ᱠᱟᱱᱟ ᱡᱮ ᱱᱤᱛᱚᱝ ᱡᱟᱦᱟᱸᱭ ᱫᱩᱲᱩᱵ ᱟᱠᱟᱱᱟ ᱩᱱᱤ ᱫᱚ ᱢᱮᱱᱮᱫ ᱟᱵᱚ ᱟᱹᱛᱩ ᱢᱟᱹᱡᱷᱤ ᱵᱟᱵᱚ ᱢᱟᱱᱟᱣᱮ ᱠᱟᱱᱟ, ᱛᱚᱵᱮ ᱩᱱᱤ ᱥᱟᱹᱨᱤ ᱛᱮᱫᱚ ᱟᱹᱛᱩ ᱢᱟᱹᱡᱷᱤ ᱠᱟᱱ ᱜᱮᱭᱟᱭ᱾ ᱛᱚᱵᱮ ᱵᱚ ᱩᱭᱦᱟᱹᱨ ᱞᱮᱠᱷᱟᱱ ᱮᱛᱚᱦᱚᱵ ᱨᱮ ᱡᱟᱦᱟᱸᱭ ᱛᱟᱦᱮᱸ ᱠᱟᱱᱟ ᱢᱟᱹᱡᱷᱤ ᱟᱹᱛᱩ ᱨᱮ, ᱩᱱᱤ ᱜᱮ ᱢᱟᱹᱡᱷᱤ ᱠᱟᱱᱟᱭ᱾ ᱱᱤᱛᱚᱜ ᱢᱟᱱᱟᱣ ᱵᱟᱭ ᱥᱟᱱᱟᱭᱮᱫ ᱵᱚᱱᱟ ᱢᱟᱹᱡᱷᱤ, ᱛᱚᱵᱮ ᱚᱱᱠᱟ ᱫᱚ ᱵᱟᱭ ᱴᱷᱤᱠᱚᱜ ᱠᱟᱱᱟ᱾ ᱟᱨ ᱱᱤᱛᱚᱝ ᱢᱟᱹᱡᱷᱤ ᱱᱩᱱᱟᱹᱝ ᱫᱟᱭᱤᱛᱛᱚ ᱦᱟᱛᱟᱣ ᱯᱟᱲᱟᱣᱟᱭᱟ, ᱚᱞ ᱪᱤᱠᱤ ᱪᱷᱟᱲᱟᱣᱟᱭ᱾ ᱟᱡ ᱫᱚ ᱪᱮᱫ ᱦᱚᱸ ᱵᱟᱭ ᱠᱟᱹᱢᱤᱭᱟ᱾ ᱟᱡ ᱨᱮᱱ ᱱᱩᱱᱟᱹᱜ ᱦᱚᱯᱚᱱ ᱛᱟᱭ ᱢᱮᱱᱟᱜ ᱠᱚᱣᱟ, ᱱᱩᱱᱟᱹᱜ ᱦᱚᱯᱚᱱ ᱮᱨᱟ ᱢᱮᱱᱟᱜ ᱠᱚᱣᱟ ᱛᱟᱭ, ᱱᱩᱱᱟᱹᱜ ᱠᱚ ᱪᱟᱹᱠᱨᱤ ᱠᱟᱱᱟ, ᱱᱩᱱᱟᱹᱜ ᱠᱚ ᱱᱩᱠᱨᱤ ᱠᱟᱱᱟ, ᱱᱩᱱᱟᱹᱜ ᱪᱟᱹᱠᱨᱤ ᱠᱷᱚᱱ ᱠᱚ ᱨᱤᱴᱟᱭᱟᱨ ᱟᱠᱟᱱᱟ, ᱩᱱᱠᱩ ᱜᱮᱛᱟᱭ ᱟᱡ ᱢᱟ ᱥᱚᱢᱯᱚᱛᱤ᱾ ᱟᱡ ᱫᱚ ᱩᱱᱠᱩ ᱴᱷᱮᱱᱮ ᱪᱟᱞᱟᱜᱼᱟ᱾ ᱱᱩᱠᱩ ᱪᱟᱹᱠᱨᱤ ᱠᱚ ᱱᱚᱣᱟ ᱞᱟᱹᱜᱤᱫ ᱛᱮ ᱪᱮᱫᱟᱜ ᱯᱩᱭᱥᱟᱹ ᱵᱟᱠᱚ ᱮᱢᱚᱜᱼᱟ? ᱩᱱᱠᱩ ᱵᱚ ᱠᱚᱭ ᱠᱚᱣᱟ᱾ ᱱᱚᱣᱟ ᱞᱟᱹᱜᱤᱫ ᱛᱮ ᱱᱩᱠᱩ ᱨᱤᱴᱟᱭᱟᱨ ᱟᱠᱟᱱ ᱠᱚ ᱪᱮᱫ ᱪᱤᱠᱟ ᱵᱟᱠᱚ ᱜᱚᱲᱚᱜᱼᱟ? ᱩᱱᱠᱩ ᱱᱤᱛᱚᱝ ᱢᱟ ᱪᱟᱹᱠᱨᱤ ᱯᱩᱨᱟᱹᱣ ᱠᱮᱭᱟ ᱠᱚ, ᱯᱩᱨᱟᱹᱣ ᱠᱟᱛᱮ ᱚᱲᱟᱜ ᱠᱚᱨᱮ ᱢᱮᱱᱟᱜ ᱟᱠᱟᱫ ᱠᱚᱣᱟ᱾ ᱟᱨᱦᱚᱸ ᱡᱷᱟᱢᱮᱞᱟ ᱨᱮᱜᱮ ᱪᱟᱹᱠᱨᱤ ᱡᱚᱦᱚᱜ ᱢᱟᱠᱚ ᱞᱟᱹᱭ ᱠᱮᱭᱟ, ᱪᱟᱹᱠᱨᱤ ᱠᱟᱱᱟᱞᱮ, ᱱᱤᱛᱚᱜ ᱫᱚ ᱯᱮᱱᱥᱚᱱ ᱠᱚ ᱧᱟᱢᱮᱫ ᱠᱷᱟᱱ ᱟᱫᱚ ᱪᱮᱫ ᱠᱚ ᱪᱤᱠᱟᱹᱭᱟ? ᱟᱹᱰᱤ ᱠᱚᱢ ᱨᱮ ᱢᱤᱫ ᱫᱤᱱ ᱨᱮ 1400-1500 ᱴᱟᱠᱟ ᱟᱹᱰᱤ ᱠᱚᱢ ᱨᱮᱠᱚ ᱧᱟᱢᱮᱫᱼᱟ᱾ ᱟᱫᱚ ᱚᱱᱟ ᱴᱟᱠᱟ ᱦᱚᱸ ᱵᱟᱠᱚ ᱢᱮᱥᱟᱭᱟ ᱱᱚᱣᱟ ᱥᱟᱶᱛᱟ ᱠᱟᱹᱢᱤ ᱨᱮᱫᱚ᱾ ᱚᱠᱟ ᱞᱮᱠᱟᱨᱮ ᱪᱟᱹᱠᱨᱤ ᱠᱚ ᱧᱟᱢ ᱠᱮᱜᱼᱟ? ᱡᱟᱦᱟᱸ ᱜᱮᱠᱚ ᱪᱟᱹᱠᱨᱤ ᱟᱠᱟᱫ, ᱤᱧᱟᱹᱜ ᱵᱟᱰᱟᱭ ᱛᱮᱫᱚ ᱱᱤᱛᱚᱝ ᱫᱷᱟᱹᱨᱤᱡ ᱛᱮ ST reserve ᱨᱮᱜᱮ ᱠᱚ ᱪᱟᱹᱠᱨᱤ ᱠᱟᱱᱟ᱾ ᱟᱨᱦᱚᱸ ᱱᱤᱭᱟᱹᱧ ᱟᱸᱡᱚᱢᱟ, ᱵᱷᱟᱜᱮ ᱜᱚᱵᱚᱨᱫᱷᱚᱱ ᱫᱚ ᱪᱮᱞᱮᱱᱚᱜ ᱨᱤᱡᱟᱨᱵᱷ ᱥᱤᱴ ᱨᱮᱫᱚ ᱵᱟᱭ ᱪᱟᱹᱠᱨᱤ ᱠᱟᱱ ᱛᱟᱦᱮᱸᱫ, ᱤᱧᱟᱹᱜ ᱟᱸᱡᱚᱢ ᱛᱮ᱾ ᱟᱨ ᱵᱷᱩᱞᱤᱧ ᱞᱟᱹᱭᱮᱫ ᱠᱷᱟᱱ ᱚᱱᱟ ᱠᱚᱢᱟ ᱱᱟᱦᱟᱜ ᱤᱠᱟᱹ ᱯᱮ ᱤᱢᱟᱹᱧᱟ᱾ ᱟᱫᱚ ᱚᱱᱟ ᱞᱮᱠᱟᱛᱮ ᱱᱩᱠᱩ ᱪᱟᱹᱠᱨᱤᱭᱟᱹ ᱠᱚ ᱴᱷᱮᱱ ᱦᱚᱸ ᱱᱮᱦᱚᱨ ᱦᱩᱭᱩᱜᱼᱟ, ᱪᱟᱹᱠᱨᱤᱭᱟᱹ ᱠᱚᱦᱚᱸ ᱵᱩᱡᱷᱟᱹᱣ ᱦᱩᱭᱩᱜᱼᱟ, ᱮ ᱵᱟᱹᱵᱩ, ᱟᱯᱮ ᱫᱚᱯᱮ ᱱᱟᱞᱦᱟ ᱠᱟᱱ ᱛᱟᱦᱮᱸᱫ, ᱴᱟᱠᱟ ᱜᱮᱯᱮ ᱱᱟᱞᱦᱟᱭᱮᱫ ᱛᱟᱦᱮᱸᱫ᱾ ᱚᱠᱚᱭᱟᱜ ᱫᱟᱨᱟᱭ ᱛᱮ? ᱟᱹᱛᱩ ᱨᱤᱱᱤᱡ ᱢᱟᱹᱡᱷᱤᱭᱟᱜ ᱟᱥᱤᱨᱵᱟᱫᱽ ᱦᱚᱸ ᱯᱟᱲᱟᱣ ᱞᱮᱱᱟ, ᱡᱟᱦᱮᱨ ᱟᱭᱳᱣᱟᱜ ᱫᱟᱭᱟ ᱫᱩᱞᱟᱹᱲ ᱦᱚᱸ ᱛᱟᱦᱮᱸ ᱠᱟᱱᱟ᱾ ᱱᱚᱝᱠᱟ ᱜᱮ ᱟᱹᱛᱩ ᱦᱚᱲ, ᱴᱚᱞᱟ ᱨᱤᱱ ᱡᱚᱛᱚ ᱦᱚᱲ ᱠᱚ ᱢᱮᱱᱮᱫ ᱛᱟᱦᱮᱸᱫ, "ᱵᱟᱝᱟ, ᱮ ᱵᱟᱹᱵᱩ, ᱵᱷᱟᱹᱜᱤᱭᱟ ᱚᱞᱚᱜ ᱢᱮ, ᱮ ᱵᱟᱹᱵᱩ, ᱪᱟᱹᱠᱨᱤ ᱱᱟᱦᱟᱜ ᱮᱢ ᱧᱟᱢᱟ", ᱚᱱᱠᱟ ᱠᱚ ᱱᱤᱦᱟᱹᱛᱤ ᱠᱚ ᱢᱮᱱ ᱟᱠᱟᱫᱮ ᱜᱮᱭᱟ᱾ ᱤᱱᱠᱟᱹ ᱛᱮᱫᱚ ᱵᱟᱭ ᱧᱟᱢ ᱟᱠᱟᱫ ᱪᱟᱹᱠᱨᱤ ᱫᱚ, ᱟᱹᱰᱤ ᱦᱚᱲᱟᱜ ᱟᱥᱤᱨᱵᱟᱫᱽ ᱯᱟᱲᱟᱣ ᱟᱠᱟᱱᱟ᱾ ᱟᱫᱚ ᱱᱤᱛᱚᱜ ᱫᱚ ᱧᱟᱢ ᱠᱟᱛᱮ ᱚᱠᱟ ᱵᱟᱡᱟᱨ ᱨᱮᱪᱚ ᱚᱲᱟᱜ ᱠᱮᱭᱟ, ᱟᱫᱚ ᱱᱚᱰᱮ ᱫᱚ ᱦᱤᱡᱩᱜ ᱫᱚ ᱵᱟᱭ ᱥᱟᱱᱟᱭᱮ ᱠᱟᱱᱟ᱾ ᱥᱟᱶᱛᱟ ᱨᱮᱭᱟᱜ ᱠᱟᱹᱢᱤ ᱨᱮ ᱮᱨᱮᱲᱚᱜ ᱠᱟᱱᱟᱭ, ᱨᱟᱡᱽᱱᱤᱛᱤ ᱠᱟᱹᱢᱤ ᱨᱮ ᱴᱟᱰᱮ ᱵᱚᱞᱚᱱ ᱠᱟᱱᱟ ᱠᱚ᱾ ᱱᱚᱣᱟ ᱠᱟᱹᱴᱤᱡ ᱟᱵᱚ ᱟᱹᱰᱤ ᱵᱷᱩᱞᱚᱜ ᱠᱟᱱᱟ᱾ ᱨᱟᱡᱽᱱᱤᱛᱤ ᱟᱨ ᱥᱟᱶᱛᱟ ᱱᱤᱛᱤ ᱱᱩᱠᱤᱱ ᱫᱚᱠᱤᱱ ᱵᱷᱤᱱᱟᱹ ᱵᱷᱤᱱᱟᱹ ᱜᱮᱭᱟ᱾ ᱱᱤᱛᱚᱝ ᱡᱟᱦᱟᱸ ᱵᱚᱱ ᱧᱮᱞᱚᱜ ᱠᱟᱱᱟ, ᱯᱟᱞᱮᱱ ᱪᱟᱹᱠᱨᱤᱭᱟᱹ ᱦᱚᱲ ᱠᱚᱫᱚ ᱢᱤᱫ ᱦᱚᱲ ᱜᱟᱱ ᱦᱚᱸ ᱟᱸᱡᱚᱢ ᱡᱚᱝ ᱫᱚ ᱵᱟᱠᱚ ᱦᱮᱡ ᱟᱠᱟᱱ ᱞᱮᱠᱟ ᱤᱧᱤᱧ ᱧᱮᱞ ᱧᱟᱢᱮᱫ ᱠᱚᱣᱟ᱾ ᱟᱫᱚ ᱚᱠᱚᱭ ᱦᱮᱡ ᱟᱠᱟᱱ ᱠᱷᱟᱱ ᱢᱟᱥᱮᱧ ᱧᱮᱞ ᱧᱚᱜ ᱜᱮᱭᱟ ᱡᱮ ᱪᱟᱹᱠᱨᱤᱭᱟᱹ ᱦᱚᱲ ᱢᱤᱫ ᱦᱚᱲᱮ ᱦᱮᱡ ᱟᱠᱟᱱᱟ᱾ ᱤᱧ ᱫᱚ ᱱᱚᱣᱟ ᱞᱟᱹᱜᱤᱫ ᱛᱤᱧ ᱢᱮᱱ ᱠᱮᱭᱟ, ᱤᱧ ᱫᱚ ᱟᱹᱛᱩ ᱢᱟᱹᱡᱷᱤ ᱫᱚᱧ ᱵᱟᱝ ᱠᱟᱱᱟ, ᱟᱹᱛᱩ ᱨᱤᱱᱤᱡ ᱢᱤᱫ ᱦᱚᱲ ᱠᱟᱹᱱᱟᱹᱧ᱾ ᱟᱫᱚ ᱱᱚᱝᱠᱟ ᱜᱮ ᱤᱧ ᱫᱚᱧ ᱪᱟᱹᱠᱨᱤ ᱠᱟᱱ ᱛᱟᱦᱮᱸᱧ, ᱨᱤᱴᱟᱭᱟᱨᱰ ᱟᱠᱟᱱᱟ, ᱚᱱᱟ ᱦᱤᱥᱟᱹᱵ ᱛᱮ ᱪᱟᱹᱠᱨᱤ ᱨᱮᱭᱟᱜ ᱠᱟᱛᱷᱟ ᱟᱹᱰᱤ ᱰᱷᱮᱨᱤᱧ ᱨᱚᱲᱮᱫᱼᱟ᱾ ᱩᱱᱠᱩ ᱵᱟᱹᱧ ᱠᱩᱥᱤᱭᱟᱠᱚ ᱠᱟᱱᱟ, ᱪᱟᱹᱠᱨᱤᱭᱟᱱ ᱠᱚ᱾ ᱪᱮᱫᱟᱜ ᱵᱟᱠᱚ ᱜᱚᱲᱚᱣᱟ? ᱤᱧᱟᱹᱜ ᱢᱮᱱ ᱫᱚ ᱱᱚᱣᱟ ᱠᱟᱱᱟ, ᱩᱱᱠᱩ ᱦᱚᱸᱠᱚ ᱜᱚᱲᱚ ᱢᱟ᱾ ᱟᱵᱚ ᱱᱤᱛᱚᱜ ᱱᱚᱰᱮ ᱡᱟᱦᱟᱸ ᱦᱮᱱᱟᱜ ᱵᱚᱱᱟ, ᱮᱠᱷᱮᱱ ᱱᱟᱪᱟᱨ ᱞᱮᱠᱟᱱ ᱦᱚᱲ ᱠᱚ, ᱢᱤᱫ ᱯᱩᱭᱥᱟᱹ ᱦᱚᱸ ᱵᱟᱵᱚ ᱠᱟᱢᱟᱣᱟ ᱢᱤᱫ ᱫᱤᱱ ᱨᱮ, ᱚᱱᱠᱟ ᱞᱮᱠᱟᱱ ᱠᱚ ᱥᱟᱶᱛᱟ ᱵᱚ ᱫᱩᱞᱟᱹᱲᱮᱜᱼᱟ᱾ ᱟᱨ ᱱᱩᱠᱩ ᱡᱟᱦᱟᱸ ᱠᱚ ᱪᱟᱹᱠᱨᱤ ᱱᱩᱠᱨᱤ ᱠᱮᱭᱟ, ᱡᱟᱦᱟᱸ ᱠᱚ ᱧᱟᱢ ᱠᱮᱭᱟ, ᱩᱱᱠᱩ ᱫᱚᱠᱚ ᱟᱨᱟᱢ ᱟᱠᱟᱱᱟ᱾ ᱪᱤᱭᱟᱹᱨ ᱜᱮ ᱯᱮᱨᱮᱡ ᱟᱠᱟᱱᱟ ᱛᱟᱠᱚ ᱟᱠᱚ ᱚᱲᱟᱜ ᱨᱮᱫᱚ, ᱯᱟᱠᱟ ᱵᱤᱞᱰᱤᱝ ᱜᱮ᱾ ᱩᱱᱠᱩ ᱫᱚ ᱟᱵᱚ ᱫᱚ ᱵᱟᱠᱚ ᱧᱮᱞ ᱴᱷᱤᱠᱟᱹᱭᱮᱫ ᱵᱚᱱᱟ᱾ ᱟᱫᱚ ᱫᱷᱤᱱᱟᱹᱝ ᱫᱚ ᱠᱚ ᱠᱩᱞᱤᱭᱟ ᱱᱟᱦᱟᱜ, "ᱮ ᱵᱟᱹᱵᱩ, ᱩᱱᱤ ᱫᱚ ᱪᱮᱫ ᱠᱚᱯᱮ ᱢᱤᱴᱤᱝ ᱠᱮᱜᱼᱟ?" ᱱᱚᱣᱟ ᱢᱤᱴᱤᱝ ᱠᱚ ᱪᱮᱭᱟ, ᱱᱚᱣᱟ ᱠᱚᱵᱚ ᱚᱞ ᱪᱤᱠᱤ ᱵᱚ ᱦᱟᱨᱟ ᱠᱮᱭᱟ᱾ ᱤᱫᱩ ᱪᱚᱝ ᱭᱟ, ᱱᱚᱣᱟ ᱠᱚᱫᱚ ᱚᱞ ᱪᱤᱠᱤ ᱛᱮᱫᱚ ᱪᱮᱫ ᱠᱮᱫᱼᱟ? ᱟᱫᱚ ᱱᱚᱜᱼᱚ ᱱᱚᱝᱠᱟ ᱱᱤᱡᱚᱨ ᱥᱟᱶᱛᱟ ᱱᱤᱡᱮ ᱜᱮ ᱫᱩᱞᱟᱹᱲ ᱢᱮ, ᱮᱴᱟᱜ ᱦᱚᱲ ᱫᱚ ᱵᱟᱭ ᱫᱩᱞᱟᱹᱲᱟ᱾ ᱱᱤᱛᱚᱝ ᱱᱚᱝᱠᱟ ᱦᱚᱸ ᱦᱤᱡᱩᱜ ᱠᱟᱱᱟ, ᱠᱟᱪᱟ ᱫᱷᱩᱛᱤ ᱵᱚ ᱞᱟᱡᱟᱜ ᱠᱟᱱᱟ᱾ ᱯᱟᱞᱮᱱᱚᱜ ᱢᱤᱫ ᱵᱚᱸᱜᱟ ᱨᱮ ᱢᱤᱫ ᱫᱤᱱ ᱜᱟᱱ ᱦᱚᱸ ᱠᱟᱪᱟ ᱫᱷᱩᱛᱤ ᱫᱚ ᱵᱟᱭ ᱥᱟᱱᱟᱭᱮᱫ ᱵᱚᱱᱟ᱾ ᱤᱧ ᱢᱟᱧ ᱢᱮᱱᱮᱜᱼᱟ, ᱡᱚᱛᱚ ᱦᱚᱲ ᱱᱚᱝᱠᱟ ᱟᱹᱛᱩ ᱫᱤᱥᱚᱢ ᱨᱤᱱ ᱦᱚᱲᱟᱜ ᱢᱟ ᱟᱹᱰᱤ ᱟᱞᱜᱟ ᱛᱮᱜᱮ ᱠᱚ ᱫᱷᱩᱛᱤᱜ ᱠᱟᱱᱟ᱾ ᱱᱚᱝᱠᱟ ᱡᱟᱦᱟᱸ ᱜᱮ ᱵᱟᱡᱟᱨ ᱠᱚᱨᱮ ᱢᱮᱱᱟᱜ ᱠᱚᱣᱟ, ᱢᱤᱫ ᱦᱟᱴ ᱨᱮ ᱢᱤᱫ ᱫᱤᱱ ᱨᱩᱴᱤᱱ ᱛᱟᱦᱮᱱ ᱢᱟ, ᱢᱤᱫ ᱫᱤᱱ ᱠᱟᱪᱟ ᱛᱮ ᱫᱷᱩᱛᱤᱜ ᱢᱟᱭ᱾ ᱟᱨ ᱜᱚᱴᱟ ᱫᱚᱠᱟᱱᱮ ᱪᱟᱞᱟᱜ ᱢᱟ, ᱚᱱᱟ ᱛᱮᱦᱚᱸ ᱟᱵᱚ ᱵᱚ ᱠᱚᱢᱡᱩᱨᱤ ᱟᱠᱟᱱᱟ᱾ ᱟᱨ ᱱᱚᱣᱟ ᱡᱟᱦᱟᱸ ᱫᱚᱠᱟᱱ ᱠᱚᱨᱮ ᱡᱟᱦᱟᱸ ᱚᱞ ᱠᱟᱛᱷᱟ ᱵᱚ ᱢᱮᱱᱟ, ᱚᱞ ᱢᱤᱫᱴᱤᱡ ᱦᱚᱸ ᱚᱞ ᱪᱤᱠᱤ ᱫᱚ ᱵᱟᱭ ᱚᱞ ᱟᱠᱟᱱᱟ᱾ ᱯᱟᱞᱮᱱᱚᱜ ᱵᱚᱦᱚᱲᱫᱟ ᱵᱟᱡᱟᱨ ᱤᱧ ᱢᱮᱱᱟ, ᱯᱮᱭᱟ ᱜᱟᱱ ᱡᱟᱭᱜᱟ ᱨᱮᱜᱮ ᱚᱞ ᱟᱠᱟᱱᱟ, ᱯᱮᱭᱟ ᱜᱟᱱ ᱫᱚᱠᱟᱱ ᱥᱟᱢᱱᱟ ᱨᱮᱜᱮ᱾ ᱩᱱᱠᱩ ᱫᱚ ᱟᱠᱚ ᱩᱭᱦᱟᱹᱨ ᱛᱮᱜᱮ ᱠᱚ ᱚᱞ ᱟᱠᱟᱫᱼᱟ, ᱚᱠᱚᱭ ᱦᱚᱸ ᱵᱟᱠᱚ ᱢᱮᱱ ᱟᱠᱟᱫ ᱛᱟᱭᱟ᱾ ᱟᱵᱚ ᱢᱟ ᱟᱨᱦᱚᱸ ᱚᱞ ᱪᱤᱠᱤ ᱞᱟᱹᱜᱤᱫ ᱛᱮᱢᱟ ᱩᱱᱠᱩ ᱴᱷᱮᱱ ᱢᱟ ᱵᱟᱵᱚ ᱥᱮᱱ ᱟᱠᱟᱱᱟ᱾ ᱮ ᱵᱟᱹᱵᱩ, ᱫᱚᱠᱟᱱ ᱜᱚᱢᱠᱮ, ᱡᱚᱦᱟᱨᱟᱢ ᱠᱟᱹᱱᱟᱹᱧ, ᱟᱞᱮ ᱫᱚ ᱥᱟᱱᱛᱟᱲ ᱠᱚᱫᱚ ᱥᱟᱱᱛᱟᱲ ᱛᱮ ᱨᱚᱲ ᱢᱮ᱾ ᱢᱤᱫ ᱫᱤᱱ ᱦᱚᱸ ᱵᱟᱵᱚ ᱨᱚᱲ ᱟᱠᱟᱫ ᱠᱚᱣᱟ ᱥᱟᱱᱛᱟᱲ ᱛᱮ ᱨᱚᱲ᱾ ᱟᱹᱰᱤ ᱪᱮᱦᱨᱟ ᱩᱲᱤᱭᱟᱹ ᱵᱚ ᱪᱮᱫ ᱟᱠᱟᱫ, ᱩᱲᱤᱭᱟᱹ ᱛᱮᱜᱮ ᱵᱚ ᱨᱚᱲ ᱠᱟᱱᱟ᱾ ᱤᱧ ᱢᱟᱧ ᱢᱮᱱᱟ, ᱩᱲᱤᱭᱟᱹ ᱛᱮᱫᱚ ᱵᱟᱵᱚ ᱨᱚᱲᱟ ᱟᱠᱚ ᱥᱟᱞᱟᱜ ᱫᱚ᱾ ᱯᱟᱞᱮᱱᱚᱜ ᱥᱩᱨ ᱜᱮᱭᱟ ᱪᱟᱭᱵᱟᱥᱟ ᱵᱟᱡᱟᱨ, ᱩᱱᱠᱩ ᱦᱤᱱᱫᱤ ᱠᱚ ᱵᱟᱰᱟᱭ ᱜᱮᱭᱟ, ᱟᱹᱰᱤ ᱡᱟᱹᱥᱛᱤ ᱠᱟᱛᱮ ᱵᱟᱰᱟᱭ ᱦᱚᱲ ᱢᱮᱱᱟᱜ ᱠᱚᱜᱮᱭᱟ, ᱠᱚᱞᱮᱡᱽ ᱠᱚ ᱯᱟᱲᱦᱟᱜ ᱠᱟᱱᱟ, ᱟᱫᱷᱟᱱ ᱫᱚ ᱠᱩᱲᱤ ᱠᱚ, ᱠᱚᱲᱟ ᱠᱚ, ᱦᱟᱲᱟᱢ ᱵᱩᱲᱦᱤ ᱠᱚ ᱟᱹᱰᱤ ᱜᱟᱱ ᱠᱚ ᱵᱟᱰᱟᱭ ᱜᱮᱭᱟ ᱦᱤᱱᱫᱤ᱾ ᱛᱚᱵᱮ ᱫᱚᱠᱟᱱ ᱨᱮᱢᱟᱧ ᱟᱸᱡᱚᱢ ᱟᱠᱟᱫ ᱠᱚᱣᱟ, ᱟᱹᱰᱤ ᱜᱟᱱ ᱞᱟᱲᱠᱟ ᱛᱮᱜᱮ ᱠᱚ ᱨᱚᱲᱟ᱾ ᱱᱚᱝᱠᱟ ᱠᱚ ᱨᱚᱲᱟ, ᱢᱟᱨᱣᱟᱲᱤ ᱠᱚᱠᱚ ᱞᱟᱲᱠᱟ ᱠᱚ ᱨᱚᱲ ᱠᱚ ᱪᱮᱫ ᱟᱠᱟᱫᱼᱟ᱾ ᱟᱨ ᱢᱮᱫ ᱛᱤᱧ ᱧᱮᱞ ᱟᱠᱟᱫ ᱠᱚᱣᱟ, ᱟᱸᱡᱚᱢᱟᱜ ᱫᱚ ᱵᱟᱝ ᱠᱟᱱᱟ᱾ ᱟᱫᱚ ᱟᱵᱚ ᱱᱚᱣᱟ ᱪᱷᱩᱴᱟᱹᱣ, ᱟᱵᱚ ᱱᱚᱣᱟ ᱥᱩᱨ ᱠᱚᱨᱮ ᱵᱷᱚᱸᱡᱽ ᱨᱮ ᱩᱠᱩᱨ ᱚᱱᱠᱟᱱ ᱵᱟᱡᱟᱨ ᱢᱤᱫᱴᱤᱡ ᱦᱚᱸ ᱵᱟᱵᱚ ᱵᱮᱱᱟᱣ ᱟᱠᱟᱫᱼᱟ ᱡᱮ ᱥᱟᱱᱛᱟᱲ ᱛᱮᱵᱚ ᱨᱚᱲ ᱦᱚᱪᱚ ᱠᱚᱣᱟ᱾ ᱟᱹᱰᱤ ᱦᱟᱦᱟᱲᱟ ᱨᱮᱭᱟᱜ ᱠᱟᱛᱷᱟ᱾ ᱟᱨ ᱚᱞ ᱟᱹᱰᱤ ᱠᱚᱢᱚᱜ ᱠᱟᱱᱟ, ᱥᱠᱩᱞ ᱠᱚᱨᱮ ᱢᱟ ᱵᱟᱹᱱᱩᱜ ᱩᱛᱟᱹᱨᱟ᱾ ᱩᱱᱠᱩ ᱫᱚ ᱚᱞ ᱥᱟᱱᱟᱭᱮᱫ ᱠᱚᱣᱟ᱾ ᱱᱩᱠᱩ ᱡᱟᱦᱟᱸ BEO ᱠᱚ ᱢᱮᱱᱟᱜ ᱠᱚᱣᱟ, ᱩᱱᱠᱩ ᱢᱟᱠᱚ ᱩᱭᱦᱟᱹᱨᱮᱫ ᱜᱮᱭᱟ, ᱦᱮᱡ ᱧᱟᱢ ᱧᱚᱜ ᱞᱮᱯᱮ᱾ ᱟᱫᱚ ᱟᱵᱚ ᱵᱟᱵᱚ ᱥᱮᱴᱮᱨ ᱫᱟᱲᱮᱭᱟᱜ ᱠᱟᱱᱟ᱾ ᱟᱨ ᱡᱟᱦᱟᱸ ᱱᱩᱠᱤᱱ ᱵᱷᱟᱜᱽᱨᱚᱛᱷᱤ ᱜᱚᱢᱠᱮ ᱛᱤᱠᱤᱱ ᱠᱤᱱ ᱞᱟᱹᱭ ᱠᱮᱜᱼᱟ, ᱢᱟᱥᱴᱚᱨ ᱚᱞᱪᱤᱠᱤ ᱛᱮᱠᱚ ᱪᱮᱫᱚᱜ ᱞᱟᱹᱜᱤᱫ ᱪᱮᱫ ᱟᱠᱚ ᱞᱟᱹᱜᱤᱫ ᱛᱮᱠᱚ ᱵᱟᱦᱤᱞ ᱟᱠᱟᱱᱟ, ᱩᱱᱠᱩ ᱚᱠᱚᱭ ᱚᱯᱷᱤᱥ ᱠᱷᱚᱱᱟᱜ ᱦᱚᱸ, ᱚᱠᱚᱭ ᱢᱟᱹᱡᱷᱤ, ᱱᱟᱭᱠᱮ ᱪᱮ ᱟᱥᱮᱠᱟ ᱠᱷᱚᱱᱟᱜ ᱦᱚᱸ ᱩᱱᱠᱩ ᱫᱚ ᱵᱟᱵᱚ ᱵᱷᱤᱡᱤᱴ ᱟᱠᱟᱫ ᱠᱚᱣᱟ᱾ ᱯᱟᱞᱮᱱᱤᱧ ᱢᱮᱱᱟ ᱵᱟᱵᱚ ᱵᱷᱤᱡᱤᱴ ᱟᱠᱟᱫ ᱠᱚᱣᱟ᱾ ᱟᱨ ᱢᱤᱫ ᱫᱷᱟᱣ ᱵᱟᱨ ᱫᱷᱟᱣ ᱵᱚ ᱵᱷᱤᱡᱤᱴ ᱟᱠᱟᱫ ᱠᱚ ᱠᱷᱟᱱ ᱢᱟ ᱞᱟᱹᱭ ᱢᱟ, ᱤᱧ ᱚᱸᱰᱮ ᱵᱷᱩᱞ ᱫᱤᱧ ᱨᱮᱵᱮᱱᱟ᱾ ᱵᱷᱤᱡᱤᱴ ᱵᱟᱵᱚ ᱵᱷᱤᱡᱤᱴᱮᱫ ᱠᱚᱣᱟ, ᱩᱱᱠᱩ ᱫᱚ ᱥᱮᱱ ᱠᱟᱛᱮ ᱢᱮᱱ ᱞᱟᱹᱠᱛᱤᱜ ᱠᱟᱱᱟ, ᱟᱵᱚᱣᱟᱜ ᱧᱩᱛᱩᱢ ᱛᱮ ᱴᱟᱠᱟ ᱠᱚ ᱡᱚᱢᱮᱜᱼᱟ, ᱟᱵᱚᱣᱟᱜ ᱠᱚ ᱠᱟᱹᱢᱤ ᱢᱟ᱾ ᱚᱱᱠᱟ ᱦᱩᱭᱩᱜ ᱞᱟᱹᱠᱛᱤᱜ ᱠᱟᱱᱟ᱾ ᱩᱱᱠᱩ ᱠᱚᱴᱷᱮᱱ ᱵᱚ ᱥᱮᱱᱚᱜᱼᱟ᱾ ᱚᱱᱟ ᱥᱟᱶᱛᱮ ᱡᱟᱦᱟᱸ ᱟᱵᱚ ᱵᱚ ᱧᱮᱞᱮᱜᱼᱟ, ᱡᱟᱦᱟᱸ ᱱᱚᱜᱼᱚᱭ ᱥᱠᱩᱞ ᱠᱚᱨᱮ ᱢᱟᱲᱟᱝ ᱫᱚ ᱱᱚᱝᱠᱟ ᱦᱳᱥᱴᱮᱞ ᱠᱚᱫᱚ ᱵᱟᱭ ᱛᱟᱦᱮᱸ ᱠᱟᱱᱟ, ᱟᱹᱰᱤ ᱠᱚᱢ ᱜᱮ ᱦᱳᱥᱴᱮᱞ ᱛᱟᱦᱮᱸᱜᱼᱟ᱾ ᱦᱳᱥᱴᱮᱞ ᱨᱮ ᱡᱟᱦᱟᱸ ᱞᱮᱠᱟ ᱜᱤᱫᱽᱨᱟᱹ ᱵᱚ ᱤᱫᱤ ᱟᱠᱟᱫ ᱠᱚᱣᱟ, ᱟᱢᱤᱡ ᱜᱤᱫᱽᱨᱟᱹ ᱦᱚᱸ, ᱤᱧᱤᱡ ᱜᱤᱫᱽᱨᱟᱹ ᱦᱚᱸ, ᱟᱨ ᱤᱧ ᱦᱚᱯᱚᱱ ᱮᱨᱟ ᱠᱚᱦᱚᱸ, ᱚᱱᱠᱟ ᱠᱚᱦᱚᱸ ᱟᱹᱰᱤ ᱜᱟᱱ ᱜᱤᱫᱽᱨᱟᱹ ᱢᱮᱱᱟᱜ ᱟᱠᱟᱫ ᱠᱚᱣᱟ᱾ ᱚᱸᱰᱮ ᱪᱮᱫ ᱞᱮᱠᱟ ᱫᱟᱠᱟ ᱩᱛᱩ ᱠᱚ ᱡᱚᱢᱮᱜᱼᱟ, ᱚᱱᱟ ᱫᱚ ᱯᱟᱞᱮᱱ ᱵᱚ ᱧᱮᱞ ᱟᱠᱟᱫ ᱠᱚᱣᱟ ᱪᱮ ᱵᱟᱝᱟ, ᱤᱧ ᱢᱟ ᱟᱹᱰᱤ ᱫᱟᱭᱟ ᱜᱤᱧ ᱧᱮᱞ ᱠᱮᱫ ᱠᱚᱣᱟ᱾ ᱵᱟᱨᱭᱟ ᱯᱮᱭᱟ ᱦᱳᱥᱴᱮᱞ ᱤᱧ ᱥᱮᱱ ᱠᱟᱛᱮᱧ ᱠᱩᱞᱤ ᱵᱟᱲᱟ ᱟᱠᱟᱫ ᱠᱚᱣᱟ ᱜᱤᱫᱽᱨᱟᱹ ᱠᱚ᱾ ᱚᱱᱟ ᱠᱚᱨᱮ ᱢᱟ ᱚᱞ ᱦᱚᱸ ᱚᱞ ᱟᱠᱟᱱᱟ, ᱤᱱᱟᱹᱜ ᱚᱞ ᱫᱚᱵᱚ ᱵᱟᱲᱟᱭᱟ, ᱩᱰᱤᱭᱟᱹ ᱛᱮ ᱪᱟᱴ ᱢᱮᱱᱟᱜᱼᱟ, ᱛᱮᱦᱮᱧ ᱱᱚᱣᱟ ᱡᱚᱢ, ᱜᱟᱯᱟ ᱦᱟᱱᱟ ᱡᱚᱢ, ᱦᱟᱱᱟ ᱡᱚᱢ, ᱱᱚᱝᱠᱟ ᱢᱮᱱᱟᱜᱼᱟ᱾ ᱛᱚᱵᱮ ᱚᱱᱟ ᱛᱤᱱᱟᱹᱜ ᱦᱚᱲ ᱟᱵᱚ ᱵᱚ ᱵᱷᱤᱡᱤᱴ ᱟᱠᱟᱫᱼᱟ? ᱟᱵᱚ ᱜᱮ ᱢᱮᱱᱟᱜ ᱵᱚᱱ ᱡᱚᱛᱚ ᱥᱟᱱᱛᱟᱲ ᱱᱩᱱᱟᱹᱜ ᱥᱟᱸᱜᱮ ᱛᱟᱦᱮᱱ ᱛᱩᱞᱩᱡ ᱱᱚᱰᱮ ᱟᱵᱚ ᱵᱚ ᱮᱲᱮ ᱦᱚᱪᱚᱜ ᱠᱟᱱᱟ, ᱮᱱᱠᱷᱟᱱ ᱠᱚᱢ ᱛᱟᱦᱮᱱ ᱡᱟᱭᱜᱟ ᱨᱮ ᱛᱤᱱᱟᱹᱜ ᱠᱚ ᱮᱲᱮ ᱦᱚᱪᱚᱜ ᱠᱟᱱᱟ᱾ ᱟᱵᱚ ᱢᱟ ᱞᱮᱛᱟᱲ ᱜᱮ ᱦᱟᱸᱰᱮ ᱜᱮ ᱥᱯᱳᱨᱴ, ᱦᱟᱸᱰᱮ ᱜᱮ ᱰᱨᱟᱢᱟ, ᱦᱟᱸᱰᱮ ᱜᱮ ᱞᱟᱜᱽᱬᱮ ᱮᱱᱮᱡ, ᱪᱮᱫ ᱮᱱᱮᱡ, ᱠᱟᱹᱴᱤᱡ ᱵᱚ ᱩᱭᱦᱟᱹᱨᱚᱜᱼᱟ᱾ ᱚᱞ ᱠᱟᱛᱮ ᱫᱚ ᱠᱟᱹᱴᱤᱡ ᱚᱞᱚᱜ ᱠᱚ ᱥᱟᱞᱟᱜ ᱜᱮᱭᱟᱱᱚᱜ ᱞᱮᱠᱟᱱᱟᱜ ᱠᱟᱹᱴᱤᱡ ᱠᱟᱹᱴᱤᱡ ᱵᱚ ᱠᱟᱹᱢᱤ ᱤᱫᱤᱭᱟᱵᱚ᱾ ᱚᱞ ᱫᱚ ᱱᱚᱣᱟ ᱠᱟᱱᱟ ᱡᱮ ᱱᱩᱠᱩ ᱵᱟᱝ ᱚᱞᱚᱜ ᱵᱟᱰᱟᱭ ᱠᱚᱴᱷᱮᱱ ᱱᱩᱠᱩ ᱵᱚ ᱵᱷᱚᱫᱨᱚᱜᱼᱟ, ᱚᱱᱟ ᱥᱩᱢᱩᱝ ᱫᱚ ᱵᱟᱝ ᱜᱮ ᱞᱟᱹᱠᱛᱤᱜ ᱠᱟᱱᱟ᱾ ᱱᱚᱜᱼᱚᱭ ᱱᱚᱝᱠᱟ ᱥᱠᱩᱞ ᱠᱚᱨᱮ, ᱥᱠᱩᱞ ᱜᱮ ᱵᱟᱵᱚ ᱥᱮᱴᱮᱨ ᱫᱟᱲᱮᱭᱟᱜ ᱠᱟᱱ, ᱠᱚᱞᱮᱡᱽ ᱟᱨᱦᱚᱸ ᱤᱧ ᱢᱟᱧ ᱢᱮᱱᱟ ᱥᱮᱱᱚᱜ ᱟᱵᱚ᱾ ᱠᱚᱞᱮᱡᱽ ᱨᱮᱦᱚᱸ ᱚᱸᱰᱮ ᱜᱤᱫᱽᱨᱟᱹ ᱠᱚᱵᱚ ᱢᱮᱛᱟ ᱠᱚᱣᱟ, ᱮ ᱵᱟᱹᱵᱩ, ᱢᱤᱢᱤᱫᱴᱤᱡ ᱚᱸᱰᱮ ᱢᱤᱴᱤᱝ ᱵᱚ ᱫᱚᱦᱚᱭᱟ ᱠᱚᱞᱮᱡᱽ ᱨᱮᱦᱚᱸ, ᱢᱤᱫᱴᱤᱡ ᱨᱩᱢ ᱨᱮ ᱡᱚᱛᱚ ᱟᱹᱫᱤᱵᱟᱹᱥᱤ ᱠᱚ ᱛᱟᱦᱮᱱᱟ, ᱯᱟᱨᱢᱤᱥᱚᱱ ᱦᱟᱛᱟᱣ ᱠᱟᱛᱮ᱾ ᱩᱱᱠᱩ ᱠᱚᱵᱚ ᱥᱤᱠᱷᱟᱹᱣ ᱟᱠᱚᱣᱟ, ᱮ ᱵᱟᱹᱵᱩ, ᱮ ᱢᱟᱹᱭ, ᱟᱯᱮ ᱫᱚ ᱚᱞᱚᱜ ᱞᱮ ᱵᱷᱮᱡᱟ ᱟᱠᱟᱫ ᱯᱮᱭᱟ, ᱱᱚᱰᱮ ᱟᱯᱮ ᱟᱯᱮ ᱜᱟᱯᱟᱞᱢᱟᱨᱟᱣ ᱵᱟᱝ ᱯᱟᱲᱦᱟᱣ ᱯᱩᱨᱟᱹᱣ ᱠᱟᱛᱮ ᱜᱮ ᱵᱟᱯᱞᱟᱜ, ᱱᱚᱣᱟ ᱫᱚ ᱵᱟᱞᱮ ᱵᱷᱮᱡᱟ ᱟᱠᱟᱫ ᱯᱮᱭᱟ᱾ ᱱᱚᱣᱟ ᱠᱚᱦᱚᱸ ᱵᱚ ᱵᱟᱨᱚᱱ ᱠᱚᱣᱟ, ᱱᱚᱣᱟ ᱠᱚᱦᱚᱸ ᱞᱟᱹᱠᱛᱤᱜ ᱠᱟᱱᱟ ᱟᱵᱚᱣᱟᱜ᱾ ᱚᱱᱟ ᱥᱟᱶᱛᱮ ᱟᱨᱦᱚᱸ ᱢᱮᱱᱟᱜ ᱟᱠᱟᱫ ᱜᱮᱭᱟ, ᱡᱮᱢᱚᱱ ᱦᱟᱺᱰᱤ ᱯᱟᱹᱨᱣᱟᱹ᱾ ᱱᱚᱣᱟ ᱦᱟᱺᱰᱤ ᱯᱟᱹᱨᱣᱟᱹ ᱵᱚᱱᱫ ᱞᱟᱹᱜᱤᱫ ᱛᱮ ᱠᱟᱹᱴᱤᱡ ᱫᱷᱟᱨᱟ ᱦᱚᱸ ᱚᱠᱟ ᱟᱹᱛᱩ ᱨᱮᱦᱚᱸ ᱚᱠᱟ ᱨᱮᱦᱚᱸ ᱵᱟᱵᱚ ᱨᱚᱲ ᱧᱚᱜ ᱟᱠᱟᱫᱼᱟ᱾ ᱠᱟᱹᱴᱤᱡ ᱠᱟᱹᱴᱤᱡ ᱵᱚ ᱨᱚᱲᱟ, ᱚᱱᱠᱟ ᱫᱚ ᱵᱟᱵᱚ ᱢᱮᱱᱮᱜᱼᱟ ᱡᱮ ᱱᱩᱠᱩ ᱵᱚᱱᱫ ᱩᱛᱟᱹᱨ ᱠᱚᱢᱟ᱾ ᱥᱟᱱᱟᱭᱮᱫ ᱠᱚᱣᱟ ᱟᱫᱷᱟᱱ ᱫᱚ ᱵᱚᱱᱫᱚᱜ ᱞᱟᱹᱜᱤᱫ, ᱵᱟᱠᱚ ᱢᱮᱱ ᱵᱟᱲᱟᱭᱮᱫ ᱫᱚ, ᱦᱟᱯᱮ ᱞᱮ ᱫᱚᱠᱟᱱ ᱵᱟᱲᱟ ᱡᱚᱝ ᱠᱟᱱᱟ᱾ ᱢᱮᱱᱟᱵᱚ, ᱪᱷᱩᱴᱟᱹᱣ ᱟᱵᱚ, ᱱᱚᱣᱟ ᱦᱚᱸ ᱵᱚᱱᱫᱚᱜᱼᱟ᱾ ᱱᱤᱛᱚᱜ ᱢᱟ ᱡᱷᱟᱲᱠᱷᱚᱸᱰ ᱨᱮ ᱢᱤᱫ ᱫᱤᱱ ᱱᱚᱣᱟ ᱢᱳᱵᱟᱭᱤᱞ ᱨᱤᱧ ᱧᱮᱞ ᱠᱮᱜᱼᱟ ᱡᱮ ᱱᱩᱭ ᱦᱮᱢᱚᱱᱛᱚ ᱥᱚᱨᱮᱱᱮ ᱰᱤᱠᱞᱟᱨ ᱠᱮᱜᱼᱟ ᱡᱮ ᱦᱟᱺᱰᱤ ᱫᱤᱯᱤᱞ ᱠᱚᱫᱚ ᱡᱚᱛᱚ ᱜᱤᱰᱤ ᱯᱮ, ᱤᱧ ᱞᱳᱱ ᱤᱧ ᱮᱢᱟ ᱯᱮᱭᱟ᱾ ᱡᱟ ᱩᱱᱤ ᱤᱱᱟᱹ ᱨᱮᱦᱚᱸᱭ ᱢᱮᱱ ᱠᱮᱜᱼᱟ, ᱚᱱᱮ ᱚᱱᱠᱟ ᱜᱮ ᱟᱵᱚ ᱦᱚᱸ ᱠᱟᱹᱴᱤᱡ ᱢᱮᱱ ᱫᱚᱵᱚ ᱪᱷᱩᱴᱟᱹᱣ ᱠᱚᱜᱼᱟ, ᱪᱷᱩᱴᱟᱹᱣ ᱠᱚᱜᱼᱟ ᱵᱚ, ᱜᱮᱞᱮ ᱵᱤᱞᱤᱜ ᱜᱮᱭᱟ᱾ ᱧᱮᱞ ᱟᱵᱚ ᱪᱮᱫ ᱪᱤᱠᱟᱹᱜ ᱠᱟᱱᱟ᱾ ᱟᱨ ᱱᱚᱜᱼᱚᱭ ᱡᱟᱦᱟᱸ ᱟᱵᱚᱣᱟᱜ ᱟᱪᱟᱨ ᱵᱤᱪᱟᱹᱨ ᱠᱟᱛᱷᱟ ᱵᱚ ᱢᱮᱱ ᱠᱮᱜᱼᱟ, ᱢᱟᱹᱡᱷᱤᱭᱟᱜ ᱟᱪᱟᱨ ᱵᱤᱪᱟᱹᱨ ᱱᱩᱱᱟᱹᱜ ᱫᱟᱲᱮᱭᱟ, ᱪᱮᱫ ᱵᱟᱭ ᱫᱟᱲᱮᱭᱟᱜᱼᱟ ᱟᱹᱛᱩ ᱨᱮᱭᱟᱜ? ᱡᱚᱛᱚᱣᱟᱜ ᱮ ᱫᱟᱲᱮᱭᱟᱜᱼᱟ᱾ ᱚᱱᱟ ᱛᱷᱟᱱᱟ ᱥᱮᱱ ᱠᱟᱛᱮ ᱦᱚᱸ ᱯᱟᱨᱜᱟᱱᱟ ᱞᱟᱹᱭ ᱞᱟᱹᱠᱛᱤᱜ ᱠᱟᱱᱟ ᱡᱮ ᱟᱹᱛᱩ ᱨᱮᱭᱟᱜ ᱵᱤᱪᱟᱹᱨ ᱫᱚ ᱟᱞᱚᱢ ᱦᱟᱛᱟᱣᱟ, ᱢᱟᱹᱡᱷᱤ ᱵᱟᱭ ᱢᱮᱱ ᱠᱟᱜ ᱵᱷᱳᱨ ᱫᱚ᱾ ᱢᱟᱹᱡᱷᱤ ᱚᱱᱟ ᱫᱚᱭ ᱵᱤᱪᱟᱹᱨᱟ᱾ ᱟᱨ ᱵᱟᱠᱷᱟᱱ ᱛᱷᱟᱱᱟ ᱨᱮ ᱚᱠᱟ ᱞᱮᱠᱟ ᱱᱟᱦᱟᱜ ᱠᱚ ᱵᱤᱪᱟᱹᱨᱟᱵᱚᱱᱟ, ᱟᱹᱰᱤ ᱵᱟᱝ ᱴᱷᱤᱠ ᱦᱩᱭᱩᱜᱼᱟ᱾ ᱟᱫᱚ ᱱᱚᱣᱟ ᱠᱚᱦᱚᱸ ᱟᱹᱰᱤᱜᱟᱱ ᱠᱟᱹᱢᱤ ᱯᱟᱨᱜᱟᱱᱟ ᱥᱟᱶᱛᱮ ᱢᱟᱹᱡᱷᱤ ᱠᱚᱣᱟᱜ ᱠᱟᱹᱢᱤ, ᱱᱚᱣᱟ ᱫᱚ ᱫᱤᱱᱟᱹᱢ ᱠᱟᱹᱢᱤ ᱫᱚ ᱵᱟᱝ ᱠᱟᱱᱟ, ᱢᱤᱢᱤᱫ ᱫᱤᱱᱟᱜ ᱠᱟᱱᱟ᱾ ᱟᱠᱚ ᱵᱟᱠᱚ ᱚᱯᱥᱚᱨ ᱫᱟᱲᱮᱭᱟᱜᱼᱟ, ᱦᱚᱲ ᱠᱚ ᱵᱷᱮᱡᱟ ᱠᱚᱢᱟ᱾ ᱟᱠᱚᱨᱤᱱ ᱢᱟ ᱢᱟᱹᱡᱷᱤ ᱨᱤᱱ ᱦᱚᱸ ᱩᱱᱟᱹᱜ ᱦᱚᱯᱚᱱ, ᱩᱱᱟᱹᱜ ᱦᱚᱯᱚᱱ ᱮᱨᱟ, ᱯᱟᱨᱜᱟᱱᱤ ᱨᱤᱱ ᱦᱚᱸ ᱩᱱᱟᱹᱜ ᱥᱟᱸᱜᱮ ᱢᱮᱱᱟᱜ ᱟᱠᱟᱫ ᱠᱚᱣᱟ, ᱱᱩᱠᱩ ᱦᱚᱸᱠᱚ ᱥᱮᱱ ᱫᱟᱲᱮᱭᱟᱜᱼᱟ ᱟᱠᱚᱣᱟᱜ ᱧᱩᱛᱩᱢ ᱛᱮ᱾ ᱟᱫᱚ ᱱᱚᱝᱠᱟ ᱜᱮ ᱟᱹᱰᱤ ᱜᱷᱟᱹᱲᱤᱡ ᱠᱟᱛᱷᱟᱧ ᱨᱚᱲ ᱠᱮᱜᱼᱟ᱾ ᱟᱫᱚ ᱤᱱᱟᱹᱜ ᱨᱚᱲ ᱠᱟᱛᱮ ᱜᱮ ᱢᱟ ᱛᱷᱩᱠᱩᱢᱤᱧ ᱫᱚᱦᱚᱭᱟ᱾ ᱢᱟ ᱪᱮᱫ ᱠᱚᱧ ᱵᱷᱩᱞ ᱟᱠᱟᱫ ᱠᱷᱟᱱ ᱡᱚᱛᱚ ᱦᱚᱲ ᱛᱮ ᱤᱠᱟᱹ ᱯᱮ ᱤᱢᱟᱹᱧᱟ᱾ ᱢᱟ ᱡᱚᱦᱟᱨ ᱜᱮ᱾